ᱠᱟᱹᱦᱱᱤ ᱨᱮᱭᱟᱜ ᱧᱩᱛᱩᱢ ᱫᱚ ᱧᱟᱯᱟᱢ ᱨᱩᱣᱟᱹᱲ᱾ ᱚᱱᱚᱞᱤᱭᱟᱹ ᱢᱟᱱᱚᱛᱟᱱ ᱠᱚᱞᱮᱱᱫᱨᱚᱱᱟᱛᱷ ᱢᱟᱱᱰᱤ᱾ ᱵᱟᱹᱨᱥᱟᱹ ᱦᱮᱸᱥᱟᱜᱰᱤ ᱟᱛᱳ ᱨᱮᱱ᱾ ᱟᱹᱰᱤ ᱠᱚᱥᱴᱚ ᱠᱟᱛᱮᱫ ᱟᱭᱳ ᱵᱟᱵᱟ ᱚᱞᱚᱜ ᱯᱟᱲᱦᱟᱣ ᱠᱤᱱ ᱥᱮᱬᱟ ᱦᱚᱪᱚ ᱟᱠᱟᱫᱮᱭᱟ᱾ ᱠᱟᱛᱷᱟᱡ ᱟᱹᱰᱤ ᱨᱮᱸᱜᱮᱡ ᱦᱚᱲ ᱠᱚ ᱛᱟᱦᱮᱸ ᱠᱟᱱᱟ᱾ ᱢᱤᱫ ᱫᱤᱱ ᱠᱟᱹᱢᱤ ᱵᱟᱝ ᱩᱰᱩᱠ ᱞᱮᱱᱠᱷᱟᱱ ᱴᱩᱠᱩᱡ ᱜᱮ ᱵᱟᱝ ᱪᱚᱸᱫᱟᱜ ᱠᱟᱱ ᱛᱟᱠᱚ ᱛᱟᱦᱮᱸᱫ᱾ ᱵᱟᱹᱨᱥᱟᱹ ᱫᱚ ᱢᱤᱫ ᱠᱟᱹᱴᱤᱡ ᱠᱷᱚᱱ ᱜᱮ ᱞᱟᱥᱮᱨ ᱦᱟᱛᱟᱝ ᱜᱤᱫᱽᱨᱟᱹᱭ ᱛᱟᱦᱮᱸ ᱠᱟᱱᱟ᱾ ᱵᱟᱹᱨᱥᱟᱹᱣᱟᱜ ᱵᱩᱨᱫᱷᱤ ᱧᱮᱞᱛᱮ ᱯᱟᱲᱟ ᱯᱩᱲᱥᱤ ᱟᱫᱚᱢ ᱦᱚᱲ ᱫᱚᱠᱚ ᱟᱹᱥᱭᱟᱹᱲᱚᱜ ᱠᱟᱱ ᱛᱟᱦᱮᱸᱫ᱾ ᱮᱱᱛᱮ ᱮᱴᱟᱜ ᱠᱚᱨᱮᱱ ᱜᱤᱫᱽᱨᱟᱹ ᱫᱚ ᱚᱞᱚᱜ ᱯᱟᱲᱦᱟᱣ ᱥᱮᱡ ᱜᱮ ᱵᱟᱝ ᱠᱚ ᱢᱚᱦᱰᱟᱜ ᱛᱟᱦᱮᱸᱫ᱾ ᱚᱞᱚᱜ ᱯᱟᱲᱦᱟᱣ ᱫᱚ ᱯᱚᱨᱤᱵᱮᱥ ᱪᱮᱛᱟᱱ ᱨᱮᱦᱚᱸ ᱴᱮᱦᱟᱸᱰ ᱛᱟᱦᱮᱱᱟ᱾ ᱱᱚᱣᱟ ᱠᱟᱛᱷᱟ ᱦᱚᱲ ᱫᱚ ᱪᱤᱠᱟᱹᱛᱮᱢ ᱵᱩᱡᱷᱟᱹᱣ ᱟᱭᱟ? ᱵᱟᱹᱨᱥᱟᱹ ᱛᱮᱠᱚᱣᱟᱜ ᱯᱚᱨᱤᱵᱟᱨ ᱫᱚ ᱵᱷᱟᱜᱮ ᱛᱟᱦᱮᱸ ᱠᱟᱱᱟ, ᱚᱱᱠᱟ ᱫᱚ ᱵᱟᱹᱧ ᱢᱮᱱ ᱮᱫᱟ᱾ ᱛᱚᱵᱮ ᱟᱡ ᱵᱟᱵᱟ ᱨᱟᱢᱥᱟᱹᱭ ᱚᱞᱚᱜ ᱯᱟᱲᱦᱟᱣ ᱨᱮᱭᱟᱜ ᱢᱚᱨᱢᱚᱭ ᱵᱩᱡᱽ ᱞᱮᱫᱟ᱾ ᱚᱞᱚᱜ ᱯᱟᱲᱦᱟᱣ ᱛᱮ ᱦᱚᱲ ᱠᱚ ᱟᱹᱠᱤᱞᱚᱜᱼᱟ, ᱵᱩᱨᱫᱷᱤ ᱫᱟᱲᱮ ᱛᱮ ᱫᱤᱥᱚᱢ ᱥᱩᱥᱟᱹᱨᱚᱜᱼᱟ, ᱥᱚᱢᱟᱡᱽ ᱠᱮᱴᱮᱡᱚᱜᱼᱟ᱾ ᱵᱟᱹᱨᱥᱟᱹ ᱫᱚ ᱥᱤᱠᱠᱷᱤᱛᱚ ᱠᱚᱲᱟ, ᱟᱛᱳ ᱥᱠᱩᱞ ᱨᱮᱱ ᱯᱚᱱᱰᱤᱛ ᱢᱚᱦᱟᱥᱚᱭ ᱠᱟᱱᱟᱭ᱾ ᱤᱱᱟᱹ ᱫᱷᱟᱨᱟ ᱫᱷᱟᱨᱤ ᱫᱚ ᱫᱩᱠ ᱨᱮ ᱥᱩᱠ ᱨᱮ ᱡᱚᱛᱚ ᱜᱮᱠᱚ ᱦᱚᱦᱚᱣᱟᱭᱟ᱾ ᱦᱟᱲᱟᱢ ᱵᱩᱰᱷᱤ ᱠᱤᱱ ᱠᱷᱟᱹᱯᱟᱹᱨᱤ ᱟᱠᱟᱱᱟ, ᱵᱟᱹᱨᱥᱟᱹ ᱯᱚᱱᱰᱤᱛ ᱦᱚᱦᱚᱣᱟᱭ ᱢᱟ᱾ ᱫᱚᱨᱵᱟᱨ ᱦᱩᱭᱩᱜ ᱠᱟᱱᱟ, ᱵᱟᱹᱨᱥᱟᱹ ᱯᱚᱱᱰᱤᱛ ᱫᱮᱞᱟᱣᱟᱭ ᱢᱟ᱾ ᱵᱟᱹᱨᱥᱟᱹ ᱦᱚᱸ ᱵᱟᱭ ᱚᱡᱽ ᱵᱟᱲᱟᱭᱟ᱾ ᱡᱟᱦᱟᱸ ᱨᱮ ᱵᱟᱹᱨᱥᱟᱹ, ᱚᱸᱰᱮ ᱫᱚ ᱥᱟᱢᱠᱟ ᱥᱟᱹᱴᱤᱡ ᱦᱚᱸ ᱦᱩᱭᱩᱜ ᱠᱟᱱ ᱛᱟᱦᱮᱸᱫ ᱜᱮᱭᱟ᱾ ᱢᱮᱱᱠᱷᱟᱱ ᱟᱛᱳ ᱚᱲᱟᱜ ᱦᱚᱲ ᱡᱚᱛᱚ ᱦᱚᱲ ᱫᱚ ᱵᱳᱜᱮ ᱫᱚᱠᱚ ᱠᱷᱚᱡᱚᱜ ᱛᱮ? ᱟᱫᱚᱢ ᱦᱚᱲ ᱫᱚ ᱦᱚᱲ ᱥᱩᱞᱜᱟᱹᱣ ᱜᱮᱛᱟ ᱠᱚ ᱠᱟᱹᱢᱤ᱾ ᱮᱱᱠᱷᱟᱱ ᱠᱩᱞᱦᱤ ᱫᱩᱲᱩᱵ ᱦᱩᱭᱩᱜᱼᱟ ᱟᱨ ᱠᱩᱞᱦᱤ ᱫᱩᱲᱩᱵ ᱦᱩᱭ ᱞᱮᱱᱠᱷᱟᱱ ᱵᱟᱹᱥᱠᱟᱹᱜ ᱯᱩᱭᱥᱟᱹ ᱨᱮᱭᱟᱜ ᱯᱟᱹᱣᱨᱟᱹ ᱧᱩ ᱫᱚ ᱧᱟᱢᱚᱜ ᱜᱮᱭᱟ᱾ ᱞᱩᱥᱤ ᱛᱮᱠᱤᱱ ᱥᱤ ᱯᱩᱨᱩᱥ ᱠᱤᱱ ᱠᱷᱟᱹᱯᱟᱹᱨᱤ ᱞᱮᱱᱟ᱾ ᱜᱟᱞᱢᱟᱨᱟᱣ ᱥᱚᱡᱷᱮ ᱠᱟᱜ ᱞᱟᱹᱜᱤᱫ ᱡᱚᱡᱚᱰᱤ ᱠᱚ ᱦᱚᱦᱚᱣᱟᱫᱮ ᱛᱟᱦᱮᱸᱫ᱾ ᱵᱟᱝᱢᱟ ᱚᱱᱟ ᱟᱛᱳ ᱦᱚᱲ ᱠᱚ ᱜᱚᱴᱟ ᱟᱠᱟᱫᱟ, ᱞᱩᱥᱤ ᱛᱮᱠᱤᱱ 100 ᱴᱟᱠᱟ ᱮᱢᱚᱜ ᱦᱩᱭᱩᱜ ᱛᱟᱹᱠᱤᱱᱟ᱾ ᱵᱟᱹᱨᱥᱟᱹ ᱫᱚᱭ ᱵᱟᱫ ᱠᱟᱹᱴᱤ ᱞᱮᱫᱟ᱾ ᱢᱮᱱ ᱞᱮᱫᱟᱭ, "ᱮ ᱵᱟᱵᱟ ᱛᱮᱠᱚ, ᱢᱤᱫ ᱜᱟᱸᱰᱚ ᱢᱤᱫ ᱢᱟᱹᱪᱤ ᱦᱚᱲ ᱠᱟᱱᱟ ᱠᱤᱱ᱾ ᱤᱱᱟᱹ ᱚᱲᱟᱜ ᱠᱷᱚᱱ ᱜᱮ ᱯᱷᱩᱨᱟᱹᱱ ᱫᱚ ᱮᱢᱚᱜ ᱦᱩᱭᱩᱜ ᱛᱟᱹᱠᱤᱱᱟ᱾ ᱡᱟᱜᱮ ᱵᱟᱹᱥᱠᱟᱹᱜ ᱦᱟᱛᱟᱣ ᱠᱟᱛᱮᱫ ᱥᱟᱢᱠᱟ ᱥᱟᱹᱴᱤᱡ ᱠᱟᱹᱠᱤᱱ ᱠᱷᱟᱱ ᱜᱮ ᱵᱩᱜᱤᱜᱼᱟ᱾" ᱟᱨᱦᱚᱸ ᱥᱩᱨᱟᱹᱭ ᱨᱤᱱᱤᱡ ᱠᱚ ᱰᱟᱹᱱ ᱞᱮᱫᱮᱭᱟ᱾ ᱩᱱ ᱨᱮᱦᱚᱸ 2000 ᱴᱟᱠᱟ ᱠᱚ ᱰᱟᱸᱰᱚᱢ ᱠᱮᱫᱮᱭᱟ᱾ ᱩᱱ ᱨᱮᱦᱚᱸ ᱢᱤᱫ ᱠᱟᱛᱷᱟᱭ ᱨᱚᱲ ᱞᱮᱫ ᱛᱮ ᱨᱚᱦᱚᱲ ᱦᱟᱯᱟ ᱵᱚᱦᱚᱜ ᱨᱮ ᱧᱩᱨ ᱟᱫᱮ ᱛᱟᱦᱮᱸᱫ᱾ ᱚᱱᱮ ᱩᱱ ᱠᱷᱚᱱ ᱫᱚᱭ ᱦᱩᱫᱤᱥ ᱞᱮᱫᱟ, ᱥᱚᱢᱟᱡᱽ ᱨᱮᱱ ᱦᱚᱲ ᱫᱚ ᱵᱩᱡᱷᱟᱹᱣ ᱫᱚ ᱵᱟᱝ ᱟᱞᱜᱟᱣᱟ᱾ ᱛᱚᱵᱮᱭ ᱡᱤᱫ ᱞᱮᱫ ᱜᱮᱭᱟ, ᱱᱩᱠᱩ ᱦᱚᱲ ᱢᱤᱫ ᱫᱤᱱ ᱵᱟᱝ ᱢᱤᱫ ᱫᱤᱱ ᱨᱟᱦᱟ ᱨᱮᱭ ᱟᱹᱜᱩ ᱠᱚᱜᱮᱭᱟ᱾ ᱵᱟᱹᱨᱥᱟᱹ ᱫᱚ ᱥᱚᱢᱟᱡᱽ ᱥᱩᱥᱟᱹᱨ ᱠᱟᱹᱢᱤ ᱨᱮᱭ ᱪᱷᱩᱴᱟᱹᱣ ᱮᱱᱟ᱾ ᱡᱟᱦᱟᱸ ᱨᱮᱜᱮ ᱥᱟᱶᱛᱟ ᱢᱤᱫᱩᱱ ᱦᱩᱭᱩᱜ, ᱚᱸᱰᱮ ᱜᱮ ᱵᱟᱹᱨᱥᱟᱹ᱾ ᱟᱡ ᱨᱮᱱ ᱡᱩᱲᱤᱫᱟᱨ ᱦᱚᱸᱭ ᱧᱟᱢ ᱞᱮᱫ ᱠᱚᱣᱟ᱾ ᱫᱮᱥ ᱫᱤᱥᱚᱢ ᱥᱟᱸᱜᱷᱟᱨ ᱮ ᱩᱰᱩᱠ ᱮᱱᱟ᱾ ᱩᱱ ᱫᱚ ᱛᱮᱦᱮᱧ ᱜᱟᱯᱟ ᱞᱮᱠᱟ ᱯᱟᱹᱴᱤ ᱯᱷᱟᱹᱴᱤ ᱫᱚ ᱵᱟᱝ ᱛᱟᱦᱮᱸ ᱠᱟᱱᱟ᱾ ᱥᱚᱢᱟᱡᱽ ᱪᱮᱛᱟᱱ ᱦᱚᱲᱟᱜ ᱫᱚᱨᱚᱫ ᱫᱚ ᱟᱹᱰᱤ ᱛᱮᱫ ᱜᱮ ᱛᱟᱦᱮᱸ ᱠᱟᱱᱟ᱾ ᱥᱚᱢᱟᱡᱽ ᱵᱤᱨᱩᱫᱽ ᱚᱦᱚᱜᱮᱢ ᱨᱚᱲ ᱯᱟᱨᱚᱢ ᱠᱮᱭᱟ᱾ ᱡᱩᱢᱞᱟᱹᱭ ᱢᱮᱱᱛᱮ ᱫᱤᱥᱚᱢ ᱦᱚᱲ ᱠᱚ ᱫᱟᱹᱲ ᱥᱩᱨᱩᱜ ᱠᱟᱱ ᱛᱟᱦᱮᱸᱫ᱾